ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱛᱮᱦᱮᱧ ᱫᱚᱵᱚᱱ ᱧᱮᱞ ᱠᱚᱣᱟ ᱤᱥᱟᱹᱭ ᱡᱟᱦᱟᱸᱭ ᱠᱟᱱᱟ ᱠᱚ, ᱠᱷᱨᱤᱥᱴᱟᱱ ᱠᱟᱱᱟ ᱠᱚ ᱡᱟᱦᱟᱸᱭ, ᱩᱱᱠᱩ ᱠᱚᱜᱮ ᱪᱮᱫ ᱞᱮᱠᱟ ᱠᱚ ᱯᱨᱚᱪᱟᱨ ᱮᱫᱟ ᱵᱟᱝᱞᱟ ᱡᱟᱭᱜᱟ ᱨᱮ, ᱡᱟᱦᱟᱸ ᱨᱮ ᱵᱟᱝᱜᱟᱞᱤ ᱢᱮᱱᱟᱜ ᱠᱚᱣᱟ᱾ ᱢᱟᱱᱮ ᱤᱥᱟᱹᱭ ᱠᱚᱫᱚ ᱵᱚᱱ ᱵᱟᱲᱟᱭ ᱠᱚᱣᱟ, ᱩᱱᱠᱩ ᱫᱚ ᱯᱨᱚᱢᱳᱴ ᱟᱠᱚ, ᱯᱨᱚᱪᱟᱨ ᱟᱠᱚ᱾ ᱥᱟᱱᱛᱟᱲ ᱠᱚᱜᱮ ᱵᱚᱱ ᱧᱮᱞ ᱠᱟᱜ ᱠᱚᱣᱟ ᱟᱹᱰᱤ ᱡᱟᱹᱥᱛᱤ ᱠᱚ ᱯᱨᱚᱪᱟᱨ ᱛᱟᱠᱚᱣᱟ ᱟᱠᱚᱣᱟᱜ ᱫᱷᱚᱨᱢᱚ᱾ ᱪᱚᱞᱚ ᱛᱟᱦᱞᱮ ᱚᱱᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱚ ᱚᱱᱟ ᱵᱷᱤᱰᱤᱭᱳ ᱵᱚᱱ ᱧᱮᱞ ᱠᱟᱜ ᱞᱮᱜᱮ ᱪᱮᱫ ᱞᱮᱠᱟ ᱠᱚ ᱯᱨᱚᱪᱟᱨ ᱮᱫᱟ᱾ ᱪᱚᱞᱚ᱾ যেটা আমাদের ভারতবর্ষের দেশদ্রোহী, এরা সমাজে থেকে সমাজের ক্ষতি করছে, হিন্দু সমাজের ক্ষতি করছে। এরা হিন্দু সমাজের ক্ষতি করছে। সবারই দেখে রাখা উচিত এদের। এরা শিক্ষিত। যে কোথায় কোথায় প্রচার হচ্ছে এদেরও দেখা উচিত। আপনি এই জায়গায় দাঁড়িয়ে আপনি এখনো বিশ্বাস করছেন? গলা বার করবে না? হিন্দুর এলাকায় এসে তুমি যিশু খ্রিস্টের প্রচার করবে, তোমার গলা বার করবে না? নবদ্বীপের মতন জায়গায়। হ্যাঁ, দিয়ে আমাদের মহাপ্রভু, আমাদের মহাপ্রভু হচ্ছে। নিজের বিবেক চেতনা তাড়া দিল না যে আমি নবদ্বীপে যাচ্ছি? করতেই পারে, করতেই পারে। হিন্দুর এলাকায়, হিন্দুর এলাকায় মহাপ্রভু আমাদের, উনি হিন্দু হয়ে কি বলছে? খ্রিস্টানদের, 125টা খ্রিস্টানদের হরিনাম করছে। এই, সেখানে আপনি এখানে খ্রিস্টান প্রচার করছে এসে। যাও, যাও, ঠিক আছে, ওরা বন্ধ করে দিয়েছে, যাও এবার। যাও, হয়ে গেছে, যাও। আর বক্তব্য করবেন না। ওগুলোকে দাঁড়ান। ᱛᱟᱦᱞᱮ ᱵᱚᱱ ᱧᱮᱞ ᱠᱮᱫ ᱜᱮᱭᱟ ᱪᱮᱫ ᱞᱮᱠᱟ ᱠᱚ ᱯᱨᱚᱪᱟᱨ ᱮᱫᱟ᱾ ᱤᱥᱟᱹᱭ ᱠᱚ ᱛᱤᱱᱟᱹᱜ ᱢᱚᱦᱟᱱ ᱦᱚᱲ ᱠᱟᱱᱟ ᱠᱚ, ᱠᱷᱨᱤᱥᱴᱟᱱ ᱡᱟᱦᱟᱸᱭ ᱥᱟᱱᱛᱟᱲ ᱠᱚ ᱠᱟᱱᱟ ᱠᱚ, ᱩᱱᱠᱩ ᱠᱚᱜᱮᱧ ᱢᱮᱛᱟ ᱠᱚᱣᱟ, ᱤᱧ ᱫᱚ ᱮᱴᱟᱜ ᱠᱚᱫᱚ ᱵᱟᱹᱧ ᱢᱮᱛᱟ ᱠᱚᱣᱟ᱾ ᱟᱯᱮᱨᱮᱱ ᱦᱚᱲ ᱠᱚᱣᱟᱜ ᱠᱟᱹᱢᱤ ᱫᱚ ᱦᱚᱸᱜᱼᱚ ᱱᱚᱝᱠᱟ ᱜᱮ᱾ ᱦᱚᱲ ᱫᱚ ᱟᱯᱮᱭᱟᱜ ᱫᱷᱚᱨᱚᱢ ᱵᱟᱝ ᱠᱚ ᱠᱩᱥᱤᱭᱟᱜ ᱨᱮᱦᱚᱸ ᱡᱳᱨ ᱡᱚᱵᱚᱥᱛᱤ ᱠᱟᱛᱮ ᱯᱮ ᱠᱩᱥᱤ ᱦᱚᱪᱚ ᱠᱚᱣᱟ᱾ ᱢᱟᱱᱮ ᱡᱟᱦᱟᱸ ᱡᱟᱭᱜᱟ ᱨᱮ ᱯᱨᱚᱪᱟᱨ ᱵᱟᱝ ᱜᱟᱱᱚᱜᱼᱟ, ᱚᱱᱟ ᱡᱟᱭᱜᱟ ᱨᱮᱦᱚᱸ ᱯᱮ ᱥᱚᱲᱚ ᱵᱚᱞᱚᱱᱟ᱾ ᱛᱤᱱᱟᱹᱜ ᱰᱮᱧᱡᱟᱨ ᱦᱚᱲ ᱠᱟᱱᱟ ᱯᱮ᱾ ᱯᱨᱚᱪᱟᱨ ᱯᱮ ᱯᱨᱚᱪᱟᱨ ᱫᱚ, ᱠᱤᱱᱛᱩ ᱮᱢᱚᱱ ᱡᱟᱭᱜᱟ ᱠᱚᱨᱮ ᱯᱮ ᱯᱨᱚᱪᱟᱨᱟ, ᱢᱟᱱᱮ ᱥᱟᱱᱛᱟᱲ ᱠᱚᱣᱟᱜ ᱱᱚᱝᱠᱟ ᱞᱮᱠᱟᱱᱟᱜ ᱵᱷᱤᱰᱤᱭᱳ ᱠᱚᱦᱚᱸ ᱧᱮᱞ ᱵᱟᱲᱟ ᱦᱩᱭ ᱠᱟᱱᱟ, ᱩᱱᱠᱩ ᱥᱟᱱᱛᱟᱲ ᱠᱚᱦᱚᱸ ᱠᱚ ᱯᱨᱚᱪᱟᱨᱟ᱾ ᱢᱟᱱᱮ ᱩᱱᱠᱩ ᱫᱚ ᱯᱷᱨᱤ ᱛᱮᱫᱚ ᱵᱟᱝ ᱠᱚ ᱯᱨᱚᱪᱟᱨᱟ ᱡᱟᱹᱱᱤᱡ, ᱡᱟᱦᱟᱱᱟᱜ ᱵᱟᱝ ᱡᱟᱦᱟᱱᱟᱜ ᱢᱩᱱᱟᱯᱷᱟ ᱫᱚᱠᱚ ᱧᱟᱢ ᱜᱮᱭᱟ, ᱴᱟᱠᱟ ᱯᱚᱭᱥᱟ ᱠᱚ ᱧᱟᱢᱟ, ᱚᱱᱟ ᱠᱷᱟᱹᱛᱤᱨ ᱜᱮᱠᱚ ᱯᱨᱚᱪᱟᱨᱟ᱾ ᱚᱱᱟ ᱴᱟᱠᱟ ᱯᱚᱭᱥᱟ ᱧᱟᱢ ᱞᱟᱹᱜᱤᱫ ᱛᱮ ᱯᱨᱚᱪᱟᱨᱟᱠᱚ, ᱢᱟᱱᱮ ᱥᱚᱝᱠᱷᱟ ᱠᱚ ᱵᱟᱹᱲᱛᱤ ᱠᱚᱣᱟ᱾ ᱪᱮᱫ ᱞᱮᱠᱟᱱ ᱦᱚᱲ ᱠᱟᱱᱟ ᱠᱚ? ᱚᱠᱟᱴᱟᱜ ᱫᱷᱚᱨᱚᱢ ᱨᱮᱱ ᱦᱚᱲ ᱠᱚᱦᱚᱸ ᱱᱩᱱᱟᱹᱜ ᱴᱟ ᱫᱚ ᱤᱧ ᱫᱚ ᱵᱟᱹᱧ ᱧᱮᱞ ᱵᱟᱲᱟ ᱟᱠᱟᱫ ᱠᱚᱣᱟ ᱡᱮ ᱟᱠᱚᱣᱟᱜ ᱫᱷᱚᱨᱚᱢ ᱠᱚ ᱯᱨᱚᱪᱟᱨᱟ᱾ ᱯᱨᱚᱪᱟᱨᱟᱠᱚ, ᱚᱱᱟ ᱠᱷᱟᱹᱛᱤᱨ ᱯᱚᱭᱥᱟ ᱠᱚ ᱧᱟᱢᱟ᱾ ᱟᱨ ᱟᱵᱚ ᱥᱟᱱᱛᱟᱲ ᱠᱚᱣᱟᱜ ᱫᱚ ᱚᱠᱚᱭ ᱯᱨᱚᱪᱟᱨ ᱛᱟᱢᱟ? ᱟᱨ ᱚᱠᱚᱭ ᱦᱤᱡᱩᱜ ᱛᱟᱢᱟ ᱥᱟᱱᱛᱟᱲ ᱨᱮᱫᱚ? ᱥᱟᱱᱛᱟᱲ ᱫᱷᱚᱨᱚᱢ ᱢᱤᱫᱴᱮᱱ ᱫᱤᱠᱩ ᱪᱷᱟᱹᱛᱤᱠ ᱮ ᱢᱟᱱᱟᱣ ᱫᱟᱲᱮᱭᱟᱜᱼᱟ? ᱥᱮ ᱢᱤᱫᱴᱮᱱ ᱤᱝᱨᱮᱡᱽ ᱮ ᱢᱟᱱᱟᱣ ᱫᱟᱲᱮᱭᱟᱜᱼᱟ? ᱥᱮ ᱢᱤᱫᱴᱮᱱ ᱛᱩᱲᱩᱠ ᱮ ᱢᱟᱱᱟᱣ ᱫᱟᱲᱮᱭᱟᱜᱼᱟ? ᱚᱠᱚᱭ ᱦᱚᱸ ᱵᱟᱝ ᱠᱚ ᱢᱟᱱᱟᱣᱟ ᱥᱟᱱᱛᱟᱲᱟᱜ ᱫᱷᱚᱨᱚᱢ ᱫᱚ᱾ ᱟᱨ ᱟᱵᱚᱣᱟᱜ ᱫᱷᱚᱨᱚᱢ ᱢᱟ ᱥᱟᱹᱨᱤ ᱥᱟᱨᱱᱟ ᱵᱮᱫᱤᱱ, ᱡᱟᱦᱟᱸᱴᱟᱜ ᱫᱷᱚᱨᱚᱢ ᱜᱮ ᱦᱩᱭᱮᱱ, ᱚᱱᱟᱨᱮ ᱪᱟᱞᱟᱣ ᱠᱟᱛᱮ ᱩᱫᱩᱜ ᱫᱟᱲᱮᱭᱟᱜᱼᱟ? ᱵᱟᱝ ᱠᱚ ᱪᱟᱞᱟᱜᱼᱟ᱾ ᱱᱤᱛᱚᱜ ᱵᱚᱱ ᱵᱩᱡᱽ ᱫᱟᱲᱮᱭᱟᱜ ᱠᱟᱱᱟ ᱪᱮᱫ ᱠᱷᱟᱹᱛᱤᱨ ᱩᱱᱟᱹᱜ ᱡᱟᱹᱥᱛᱤ ᱠᱚ ᱪᱟᱞᱟᱜ ᱠᱟᱱᱟ ᱤᱥᱟᱹᱭ ᱫᱷᱚᱨᱚᱢ ᱨᱮ ᱥᱟᱱᱛᱟᱲ ᱠᱚ᱾ ᱦᱚᱸᱜᱼᱚ ᱱᱚᱝᱠᱟ ᱞᱮᱠᱟ ᱯᱨᱚᱪᱟᱨ ᱟᱠᱚ᱾ ᱯᱨᱚᱪᱟᱨ ᱞᱮᱠᱷᱟᱱ ᱜᱮ ᱢᱤᱫᱴᱮᱱ ᱦᱚᱲᱟᱜ ᱤᱱᱴᱟᱨᱮᱥᱴᱮᱰ ᱡᱟᱜᱟᱜ ᱛᱟᱭᱟ᱾ ᱡᱟᱦᱟᱸᱭ ᱚᱵᱩᱡᱽ ᱢᱟᱹᱱᱢᱤ, ᱵᱚᱠᱟ ᱦᱚᱲ, ᱩᱱᱠᱩ ᱜᱮ ᱤᱥᱟᱹᱭᱚᱜᱼᱟ ᱠᱚ ᱦᱚᱲ ᱠᱚᱣᱟᱜ ᱠᱟᱛᱷᱟ ᱟᱸᱡᱚᱢ ᱠᱟᱛᱮ᱾ ᱢᱮᱱᱟᱠᱚ ᱡᱮ, "ᱵᱟᱝ, ᱟᱹᱰᱤ ᱱᱟᱯᱟᱭ ᱠᱟᱛᱷᱟᱭ ᱞᱟᱹᱭᱫᱟ, ᱟᱹᱰᱤ ᱱᱟᱯᱟᱭ, ᱢᱟᱱᱮ ᱟᱹᱰᱤ ᱥᱚᱨᱮᱥ, ᱢᱟᱱᱮ ᱱᱚᱣᱟ ᱠᱷᱚᱱ ᱥᱚᱨᱮᱥ ᱫᱚ ᱟᱫᱚ ᱪᱮᱫ ᱦᱚᱸ ᱵᱟᱹᱱᱩᱜᱼᱟ ᱫᱤᱥᱚᱢ ᱨᱮ᱾" ᱩᱱᱟᱹᱜ ᱥᱚᱨᱮᱥ ᱡᱚᱠᱷᱚᱱᱮᱢ ᱢᱮᱱ ᱠᱟᱫᱟ, ᱡᱟᱦᱟᱱᱟᱜ ᱵᱟᱝ ᱡᱟᱦᱟᱱᱟᱜ ᱛᱚ ᱢᱮᱱᱟᱜᱼᱟ᱾ ᱪᱟᱞᱟᱣ ᱠᱟᱛᱮ ᱱᱚᱝᱠᱟ ᱧᱮᱞ ᱧᱟᱢᱚᱜᱼᱟ, ᱮᱢᱚᱱ ᱩᱱᱤᱭᱟᱜ ᱯᱟᱣᱟᱨ ᱵᱟᱹᱲᱛᱤ ᱟᱠᱟᱱ ᱛᱟᱭᱟ, ᱩᱱᱤ ᱦᱚᱸ ᱯᱨᱚᱪᱟᱨᱮ ᱫᱷᱩᱨᱟᱹᱣ ᱟᱠᱟᱱᱟ᱾ ᱮᱢᱚᱱ ᱥᱤᱠᱠᱷᱟᱭ ᱧᱟᱢ ᱵᱟᱹᱲᱛᱤ ᱠᱮᱫᱟ, ᱩᱱᱤ ᱦᱚᱸ ᱟᱫᱚᱭ ᱯᱨᱚᱪᱟᱨ ᱮᱫᱟ᱾ ᱡᱟᱦᱟᱸ ᱛᱤᱱᱟᱹᱜ ᱤᱥᱟᱹᱭ ᱥᱟᱱᱛᱟᱞ ᱠᱚ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱛᱤᱱᱟᱹᱜ ᱵᱷᱤᱰᱤᱭᱳ ᱧᱮᱞ ᱧᱟᱢ ᱦᱩᱭ ᱠᱟᱱᱟ, ᱡᱷᱚᱛᱚ ᱨᱮᱜᱮ ᱟᱠᱚᱣᱟᱜ ᱫᱷᱚᱨᱚᱢ ᱠᱚ ᱯᱨᱚᱪᱟᱨᱟ᱾ ᱡᱟᱦᱟᱸᱭ ᱩᱱᱠᱩ ᱠᱚᱣᱟᱜ ᱵᱟᱨᱮᱛᱮ ᱡᱟᱦᱟᱱᱟᱜ ᱜᱮᱠᱚ ᱢᱮᱱ ᱠᱮᱫ, ᱵᱷᱟᱜᱮ ᱞᱟᱹᱜᱤᱫ ᱠᱚ ᱢᱮᱱ ᱠᱮᱫ, ᱵᱟᱹᱲᱤᱡ ᱞᱟᱹᱜᱤᱫ ᱠᱚ ᱢᱮᱱ ᱠᱮᱫ, ᱩᱱᱠᱩ ᱫᱚ ᱡᱟᱹᱥᱛᱤ ᱚᱱᱠᱟ ᱞᱮᱠᱟᱱ ᱦᱚᱲ ᱠᱚᱜᱮ ᱨᱤᱯᱞᱟᱭ ᱠᱚ ᱮᱢᱟ ᱠᱚᱣᱟ᱾ ᱟᱠᱚᱣᱟᱜ ᱥᱟᱶᱛᱟ ᱥᱚᱢᱟᱡᱽ ᱪᱤᱠᱟᱹᱛᱮ ᱱᱟᱯᱟᱭ ᱛᱟᱦᱮᱱᱟ, ᱵᱟᱝ ᱛᱟᱦᱮᱱᱟ, ᱫᱤᱥᱚᱢ ᱨᱮᱱᱟᱜ ᱦᱟᱞᱟᱛ ᱪᱮᱫ ᱠᱟᱱᱟ, ᱵᱟᱝ ᱠᱟᱱᱟ, ᱚᱱᱟ ᱠᱚ ᱵᱟᱝ ᱵᱷᱤᱰᱤᱭᱳ ᱠᱟᱛᱮᱫ ᱦᱚᱲ ᱨᱤᱯᱞᱟᱭ ᱜᱮ ᱥᱩᱫᱷᱩ ᱠᱚ ᱮᱢᱟ ᱠᱚᱣᱟ᱾ ᱠᱟᱨᱚᱱ ᱫᱚ ᱦᱩᱭᱩᱜ ᱠᱟᱱᱟ, ᱟᱠᱚᱣᱟᱜ ᱫᱷᱚᱨᱚᱢ ᱵᱟᱧᱪᱟᱣ ᱫᱚᱦᱚᱭ ᱦᱩᱭᱩᱜ ᱛᱟᱠᱚᱣᱟ ᱟᱨ ᱯᱨᱚᱪᱟᱨ ᱦᱩᱭᱩᱜ ᱛᱟᱠᱚᱣᱟ᱾ ᱡᱚᱛᱚᱴᱟ ᱠᱚ ᱫᱟᱲᱮᱭᱟᱜᱼᱟ ᱦᱚᱲ ᱴᱷᱮᱱ ᱠᱚ ᱯᱨᱚᱪᱟᱨᱟ ᱟᱨ ᱡᱷᱚᱛᱚ ᱠᱚ ᱠᱷᱨᱤᱥᱴᱟᱱ ᱪᱟᱵᱟ ᱠᱚ ᱞᱟᱹᱜᱤᱫ ᱠᱚ ᱠᱩᱨᱩᱢᱩᱴᱩ ᱠᱟᱫᱟ᱾ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱹᱨᱤ ᱥᱟᱨᱱᱟ ᱵᱤᱫᱤᱱ, ᱦᱤᱱᱫᱩ, ᱢᱩᱥᱞᱤᱢ, ᱡᱮᱱ, ᱵᱩᱫᱷ, ᱥᱟᱱᱟᱢ ᱠᱚ ᱠᱷᱨᱤᱥᱴᱟᱱ ᱠᱚ ᱞᱟᱹᱜᱤᱫ ᱠᱚ ᱠᱩᱨᱩᱢᱩᱴᱩᱭᱮᱫᱟ, ᱡᱟᱦᱟᱸᱭ ᱱᱩᱠᱩ ᱠᱷᱨᱤᱥᱴᱟᱱ ᱠᱚ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱰᱮᱧᱡᱟᱨ ᱜᱮᱭᱟ ᱠᱚ ᱱᱩᱠᱩ ᱠᱷᱨᱤᱥᱴᱟᱱ᱾ ᱥᱟᱱᱛᱟᱲ ᱦᱩᱭᱩᱜ ᱟᱨ ᱮᱴᱟᱜ ᱡᱟᱦᱟᱸᱭ ᱠᱚ ᱠᱷᱨᱤᱥᱴᱟᱱ ᱟᱠᱟᱱ ᱩᱱᱠᱩ ᱠᱚᱦᱚᱸ ᱠᱚ ᱦᱩᱭᱩᱜ᱾ ᱡᱩᱫᱤ ᱵᱚᱱ ᱧᱮᱞᱟ, ᱤᱝᱨᱮᱡᱽ ᱠᱚᱫᱚ ᱩᱱᱟᱹᱜ ᱵᱟᱝ ᱠᱚ ᱯᱨᱚᱪᱟᱨᱟ, ᱚᱱᱠᱟ ᱞᱮᱠᱟ ᱵᱟᱝ ᱧᱮᱞ ᱧᱟᱢ ᱦᱩᱭ ᱠᱟᱱᱟ ᱥᱳᱥᱟᱞ ᱢᱤᱰᱤᱭᱟ ᱨᱮ᱾ ᱡᱟᱹᱥᱛᱤ ᱡᱩᱫᱤ ᱵᱚᱱ ᱧᱮᱞᱟ, ᱱᱩᱠᱩ ᱵᱟᱝᱜᱟᱞᱤ ᱟᱨ ᱟᱵᱚ ᱟᱹᱫᱤᱵᱟᱹᱥᱤ ᱥᱟᱱᱛᱟᱞ ᱠᱚᱜᱮ ᱠᱚ ᱯᱨᱚᱪᱟᱨᱟ᱾ ᱟᱹᱰᱤ ᱤᱱᱴᱟᱨᱮᱥᱴ ᱠᱚ ᱩᱫᱩᱜᱟ, ᱢᱟᱱᱮ ᱮᱢᱚᱱ ᱥᱚᱨᱮᱥ ᱠᱚ ᱩᱫᱩᱜᱟ, ᱢᱟᱱᱮ ᱚᱱᱟ ᱠᱷᱚᱱᱟᱜ ᱥᱚᱨᱮᱥ ᱫᱚ ᱪᱮᱫ ᱦᱚᱸ ᱟᱫᱚ ᱵᱟᱹᱱᱩᱜᱼᱟ ᱫᱤᱥᱚᱢ ᱨᱮ᱾ ᱥᱚᱨᱮᱥ ᱫᱚ ᱪᱤᱠᱟᱹᱛᱮ ᱦᱩᱭᱩᱜ ᱠᱟᱱᱟ? ᱩᱱᱠᱩ ᱫᱚ ᱢᱟᱱᱮ ᱚᱱᱟ ᱠᱚ ᱱᱤᱭᱮ ᱠᱚ ᱪᱚᱨᱪᱟᱭᱟ᱾ ᱩᱱᱠᱩ ᱠᱚᱣᱟᱜ ᱡᱚᱢ ᱧᱩ, ᱠᱷᱚᱱᱟᱜ ᱦᱚᱸ ᱚᱱᱟ ᱯᱨᱚᱪᱟᱨ ᱜᱮ ᱢᱟᱨᱟᱝ ᱛᱟᱠᱚᱣᱟ᱾ ᱚᱱᱟ ᱠᱚ ᱵᱟᱨᱮ ᱛᱮᱜᱮ ᱠᱚ ᱯᱨᱚᱪᱟᱨ ᱵᱟᱲᱟᱭᱟ, ᱚᱱᱟ ᱠᱚ ᱵᱟᱨᱮ ᱛᱮᱠᱚ ᱪᱚᱨᱪᱟ ᱵᱟᱲᱟᱭᱟ᱾ ᱢᱟᱱᱮ ᱪᱚᱨᱪᱟ ᱪᱚᱨᱪᱟ ᱛᱮ ᱥᱟᱨᱟᱫᱤᱱ ᱡᱩᱫᱤ ᱢᱤᱫᱴᱮᱱ ᱡᱤᱱᱤᱥᱮᱢ ᱪᱚᱨᱪᱟᱭᱟ, ᱛᱟᱦᱚᱞᱮ ᱚᱱᱟ ᱨᱮᱜᱮ ᱤᱱᱴᱟᱨᱮᱥᱴ ᱛᱟᱦᱮᱱ ᱛᱟᱢᱟ, ᱚᱱᱟ ᱜᱮ ᱵᱮᱥᱤᱢ ᱠᱩᱥᱤᱭᱟᱜᱼᱟ, ᱦᱮᱸ ᱥᱮ ᱵᱟᱝ? ᱟᱨ ᱡᱟᱦᱟᱸ ᱟᱢ ᱵᱟᱢ ᱪᱚᱨᱪᱟ ᱵᱟᱲᱟᱭᱟ ᱠᱟᱹᱴᱤᱡ ᱠᱷᱚᱱᱟᱜ ᱜᱮ, ᱚᱱᱟ ᱨᱮᱫᱚ ᱩᱱᱟᱹᱜ ᱤᱱᱴᱟᱨᱮᱥᱴ ᱵᱟᱝ ᱛᱟᱦᱮᱱ ᱛᱟᱢᱟ᱾ ᱛᱟᱦᱚᱞᱮ ᱡᱟᱦᱟᱸᱢ ᱥᱮᱬᱟ ᱟᱹᱜᱩ ᱠᱟᱫᱟ ᱠᱟᱹᱴᱤᱡ ᱠᱷᱚᱱᱟᱜ, ᱚᱱᱟ ᱜᱮ ᱟᱫᱚᱢ ᱞᱟᱹᱭ ᱵᱟᱲᱟᱭᱟ ᱡᱮ ᱱᱚᱣᱟ ᱫᱚ ᱱᱚᱣᱟ ᱠᱟᱱᱟ, ᱦᱟᱱᱟ ᱫᱚ ᱦᱟᱱᱟ ᱠᱟᱱᱟ, ᱵᱤᱨᱟᱴ ᱤᱱᱴᱟᱨᱮᱥᱴᱮᱰ ᱡᱤᱱᱤᱥ ᱠᱟᱱᱟ, ᱵᱤᱨᱟᱴ ᱥᱚᱨᱮᱥᱟ᱾ ᱱᱚᱜᱼᱚ ᱱᱚᱝᱠᱟ ᱞᱮᱠᱟᱱ ᱦᱟᱞᱟᱛ ᱨᱮ ᱢᱮᱱᱟᱜ ᱠᱚᱣᱟ ᱥᱟᱱᱛᱟᱞ ᱠᱚ, ᱡᱟᱦᱟᱸᱭ ᱤᱥᱟᱹᱭ ᱠᱷᱨᱤᱥᱴᱟᱱ ᱥᱟᱱᱛᱟᱞ ᱠᱚ᱾ ᱫᱷᱚᱨᱚᱢ ᱯᱨᱚᱪᱟᱨ ᱫᱚ ᱯᱨᱚᱪᱟᱨ ᱯᱮ, ᱠᱤᱱᱛᱩ ᱚᱱᱠᱟ ᱞᱮᱠᱟ ᱮᱜᱮᱨ ᱪᱮᱫᱟᱜ ᱯᱮ ᱡᱚᱢ ᱦᱚᱪᱚᱜ ᱠᱟᱱᱟ? বিদেশ থেকে টাকা দেওয়া হচ্ছে কি আপনাদেরকে? টাকা লয় বিদেশ। কে টাকা দেবে? কে টাকা দেওয়া হচ্ছে? টাকা জমা কনভার্টের জন্য, কনভার্ট হচ্ছে টাকা। টাকা পেয়েছি, সেই টাকার জন্য এসেছি। ও, কিছু কিছু আপনার পকেটে টাকা গুনে দিয়েছে। আরে তুমি হিন্দু না মুসলমান? আরে ঈশ্বরটা কে আপনি বলতে পারছেন না। কত রক্তের দরকার হবে। আরে ঈশ্বর কে আপনি বলতে পারছেন না। তুমি ধর্ম পরিবর্তন করছো কেন? সেটা আমার ব্যক্তিগত ব্যাপার। এটা আমার ঈশ্বর কে বলতে পারছেন না আপনি। তুমি কে? তুমি কে মানে? তুমি কে? ডিএনএ টেস্ট করলে তবে আব্দুল চাচার নাম আসবে। ডিএনএ টেস্ট করলে তো আব্দুল আমার বাবা মাকে কি করে দিয়েছেন? হ্যাঁ? আব্দুল চাচার রক্ত আসবে, করিম গাজীর রক্ত আসবে। আমি মোহামেডান নই, আমি মোহামেডান নই, আমি খ্রিস্টান নই, আমি হিন্দু নই। খ্রিস্টান, হিন্দু সব আপনি কোনো মানুষ কোনোটাই নই। ᱴᱟᱠᱟ ᱯᱚᱭᱥᱟ ᱠᱚ ᱮᱢᱟ ᱯᱮ ᱠᱟᱱᱟ, ᱚᱱᱟ ᱠᱷᱟᱹᱛᱤᱨ ᱯᱮ ᱯᱨᱚᱪᱟᱨ ᱮᱫᱟ᱾ ᱟᱨ ᱞᱟᱡᱟᱣ ᱢᱟᱡᱟᱣ ᱡᱷᱚᱛᱚ ᱫᱮᱭᱟ ᱠᱟᱛᱮᱫ ᱯᱨᱚᱪᱟᱨ ᱯᱮ ᱫᱷᱩᱨᱟᱹᱣ ᱠᱟᱱᱟ᱾ ᱛᱟᱦᱚᱞᱮ ᱛᱤᱱᱟᱹᱜ ᱢᱟᱹᱱ ᱥᱚᱢᱢᱟᱱ ᱛᱟᱯᱮ, ᱛᱤᱱᱟᱹᱜ ᱨᱮᱥᱯᱮᱠᱴ ᱛᱟᱯᱮ, ᱛᱤᱱᱟᱹᱜ ᱟᱯᱮᱭᱟᱜ ᱱᱟᱯᱟᱭ ᱠᱟᱹᱢᱤ ᱦᱚᱨᱟ ᱛᱟᱯᱮ, ᱟᱯᱮ ᱛᱮᱜᱮ ᱵᱩᱡᱽ ᱛᱟᱵᱚᱱ ᱯᱮ᱾ ᱥᱟᱱᱟᱢ ᱦᱚᱲ ᱜᱮ ᱟᱯᱮ ᱠᱚᱣᱟᱜ ᱢᱚᱛᱟᱢᱚᱛ ᱠᱚᱢᱮᱱᱴ ᱨᱮ ᱞᱟᱹᱭ ᱥᱚᱫᱚᱨ ᱛᱟᱵᱚᱱ ᱯᱮ᱾ ᱟᱹᱫᱤᱵᱟᱹᱥᱤ ᱥᱟᱱᱛᱟᱲ ᱠᱚᱣᱟᱜ, ᱢᱟᱱᱮ ᱡᱚᱱᱚᱡᱟᱹᱛᱤ ᱠᱚᱣᱟᱜ ᱟᱹᱛᱩ ᱫᱤᱥᱚᱢ ᱨᱮ ᱠᱷᱨᱤᱥᱴᱟᱱ ᱥᱟᱱᱛᱟᱞ ᱠᱚᱣᱟᱜ ᱥᱮ ᱠᱷᱨᱤᱥᱴᱟᱱ ᱦᱚᱲ ᱠᱚᱣᱟᱜ ᱪᱟᱞᱟᱣ ᱨᱮᱱᱟᱜ ᱚᱱᱩᱢᱚᱛᱤ ᱵᱟᱹᱱᱩᱜ ᱛᱟᱠᱚᱣᱟ᱾ ᱥᱩᱯᱨᱤᱢ ᱠᱳᱨᱴ ᱨᱮ ᱱᱚᱣᱟᱭ ᱜᱷᱳᱥᱚᱱᱟ ᱟᱠᱟᱫᱟ ᱡᱮ ᱠᱷᱨᱤᱥᱴᱟᱱ ᱠᱚᱫᱚ ᱯᱟᱫᱽᱨᱤ ᱡᱟᱦᱟᱸᱭ ᱠᱟᱱᱟ ᱠᱚ, ᱩᱱᱠᱩ ᱠᱚᱫᱚ ᱡᱚᱱᱚᱡᱟᱹᱛᱤᱭᱟᱜ ᱟᱹᱛᱩ ᱨᱮ ᱵᱟᱝ ᱠᱚ ᱵᱚᱞᱚ ᱫᱟᱲᱮᱭᱟᱜᱼᱟ ᱵᱤᱱᱟ ᱯᱟᱨᱢᱤᱥᱚᱱ ᱛᱮ᱾ ᱪᱚᱞᱚ, ᱚᱱᱟ ᱵᱷᱤᱰᱤᱭᱳ ᱞᱟᱦᱟ ᱵᱚᱱ ᱧᱮᱞ ᱠᱟᱜ ᱞᱮᱜᱮ, ᱛᱟᱨᱯᱚᱨ ᱵᱚᱱ ᱨᱚᱯᱚᱲ ᱠᱟᱱᱟ᱾ ᱪᱚᱞᱚ᱾ कोई पादरी या क्रिश्चियन मिशनरी किसी जनजातीय गांव में उसके ग्राम सभा की अनुमति के बगैर अब नहीं घुस पाएंगे। अभी तक तो ये मानते चल रहे थे कि कोई भी कहीं जा सकता है और अपने रिलीजन का प्रचार कर सकता है, अपने मजहब का प्रचार कर सकता है। लेकिन 2 दिन पहले सुप्रीम कोर्ट के आए फैसले ने बिल्कुल स्थिति बदल दी है। ये देखें हुआ कैसे। वास्तव में छत्तीसगढ़ के कांकेर जिले में ऐसे आठ गांव हैं जहां पे उन्होंने होर्डिंग और बोर्ड लगा दिया था कि कोई पादरी या क्रिश्चियन मिशनरी या वे जो कन्वर्ट होके ईसाइयत को स्वीकार कर लिए हुए उस गांव में प्रवेश नहीं करेंगे। इसके विरुद्ध छत्तीसगढ़ के हाई कोर्ट में याचिका लगी कि भाई, बोर्ड हटवाओ। छत्तीसगढ़ के हाई कोर्ट ने यह निर्णय दिया कि ये ग्राम सभा का अधिकार है कि वो ऐसा कर सकती है। फिर वे लोग सुप्रीम कोर्ट में गए और सुप्रीम कोर्ट ने अंततः उस पर ठप्पा लगा दिया और बता दिया कि हाई कोर्ट का आदेश सही है, उसमें हस्तक्षेप की कोई आवश्यकता नहीं है। वास्तव में 1996 में ही पंचायत का कानून बन गया था कि Panchayat Extension of Scheduled Area Act, इस कानून के तहत ग्राम सभा को अधिकार दिया गया है कि वो अपनी संस्कृति, परंपरा और संसाधन को सुरक्षित रखने के लिए किसी के भी प्रवेश को रोक सकते हैं। यूं तो देखने में लग रहा है कि सिर्फ आठ गांव की बात है, लेकिन यह बहुत बड़ा परिवर्तन है, यह दूर तक जाएगा। इससे प्रेरणा लेके देश के दूसरे जनजातीय क्षेत्र में भी ये बात उठेगी और इस तरह के प्रतिबंध लगेंगे, जहां जनजातियों का कन्वर्सन बिल्कुल आम बात है। और यही नहीं, विवाह के नाम पे जनजातियों की जमीनें भी गैर हिंदुओं के द्वारा हड़पी जा रही है। हम सभी देखेंगे कि यह निश्चित रूप से एक मील का पत्थर साबित होगा। इस फैसले के बारे में आप भी कमेंट करके जरूर बताएं। ᱟᱸᱡᱚᱢ ᱠᱮᱫ ᱜᱮᱭᱟᱵᱚᱱ ᱛᱟᱦᱚᱞᱮ ᱛᱤᱱᱟᱹᱜ ᱠᱨᱤᱴᱤᱠᱮᱞ ᱜᱷᱚᱴᱚᱱᱟ ᱜᱷᱚᱴᱟᱜ ᱠᱟᱱᱟ ᱜᱚᱴᱟ ᱫᱤᱥᱚᱢ ᱨᱮ᱾ ᱱᱚᱝᱠᱟ ᱞᱮᱠᱟᱱᱟᱜ ᱡᱩᱫᱤ ᱠᱚ ᱢᱮᱱᱟ ᱡᱮ ᱡᱟᱦᱟᱸᱭ ᱠᱷᱨᱤᱥᱴᱟᱱ ᱠᱟᱱᱟ ᱠᱚ, ᱩᱱᱠᱩ ᱠᱚᱫᱚ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ, ᱡᱚᱱᱚᱡᱟᱹᱛᱤ ᱠᱚᱣᱟᱜ ᱟᱹᱛᱩ ᱫᱤᱥᱚᱢ ᱠᱚᱛᱮ ᱵᱟᱝ ᱠᱚ ᱵᱚᱞᱚ ᱫᱟᱲᱮᱭᱟᱜᱼᱟ, ᱯᱟᱨᱢᱤᱥᱚᱱ ᱵᱟᱹᱱᱩᱜ ᱛᱟᱠᱚᱣᱟ, ᱛᱟᱦᱚᱞᱮ ᱛᱤᱱᱟᱹᱜ ᱨᱚᱠᱚᱢ ᱮᱴᱠᱮᱴᱚᱬᱮ ᱨᱮᱠᱚ ᱧᱩᱨᱩᱜᱼᱟ᱾ ᱠᱷᱨᱤᱥᱴᱟᱱ ᱠᱚ ᱟᱨ ᱵᱟᱝ ᱠᱚ ᱯᱨᱚᱪᱟᱨ ᱫᱟᱲᱮᱭᱟᱜᱼᱟ ᱡᱚᱱᱚᱡᱟᱹᱛᱤ ᱠᱚᱣᱟᱜ ᱟᱹᱛᱩ ᱫᱤᱥᱚᱢ ᱠᱚᱨᱮ, ᱛᱟᱦᱚᱞᱮ ᱛᱤᱱ ᱢᱟᱨᱟᱝ ᱯᱨᱚᱵᱞᱮᱢ ᱟᱠᱚ ᱞᱟᱹᱜᱤᱫ ᱛᱮᱭᱟᱨᱚᱜ ᱠᱟᱱᱟ᱾ ᱟᱨ ᱡᱟᱹᱥᱛᱤ ᱠᱷᱚᱱ ᱡᱟᱹᱥᱛᱤ ᱱᱩᱠᱩ ᱜᱮᱠᱚ ᱯᱨᱚᱪᱟᱨᱮᱫ ᱛᱟᱠᱚᱣᱟ ᱟᱠᱚᱣᱟᱜ ᱫᱷᱚᱨᱚᱢ, ᱟᱨ ᱡᱚᱱᱚᱡᱟᱹᱛᱤ ᱠᱚᱣᱟᱜ ᱟᱹᱛᱩ ᱠᱚᱨᱮ ᱪᱟᱞᱟᱣ ᱵᱟᱝ ᱠᱚ ᱪᱟᱞᱟᱣ ᱦᱚᱪᱚ ᱟᱠᱚᱣᱟ᱾ ᱯᱟᱨᱢᱤᱥᱚᱱ ᱡᱩᱫᱤ ᱠᱚ ᱧᱟᱢᱟ, ᱦᱚᱭᱛᱳ ᱠᱚ ᱪᱟᱞᱟᱣ ᱫᱟᱲᱮᱭᱟᱜᱼᱟ ᱡᱟᱹᱱᱤᱡ, ᱱᱚᱝᱠᱟ ᱞᱮᱠᱟ ᱠᱚ ᱢᱮᱱ ᱦᱚᱪᱚᱭᱮᱫᱟ᱾ ᱱᱚᱣᱟ ᱠᱷᱚᱵᱚᱨ ᱟᱸᱡᱚᱢ ᱠᱟᱛᱮ ᱪᱮᱫ ᱞᱮᱠᱟ ᱯᱮ ᱵᱩᱡᱽ ᱠᱮᱫ ᱛᱟᱵᱚᱱᱟ, ᱥᱟᱱᱟᱢ ᱦᱚᱲ ᱜᱮ ᱠᱚᱢᱮᱱᱴ ᱠᱟᱛᱮ ᱞᱟᱹᱭ ᱛᱟᱵᱚᱱ ᱯᱮ, ᱱᱟᱯᱟᱭᱚᱜᱼᱟ ᱥᱮ ᱵᱟᱹᱲᱤᱡᱚᱜᱼᱟ? ᱡᱟᱦᱟᱸᱭ ᱠᱷᱨᱤᱥᱴᱟᱱ ᱥᱟᱱᱛᱟᱞ ᱠᱚ ᱢᱮᱱᱟᱜ ᱠᱚᱣᱟ, ᱩᱱᱠᱩ ᱠᱚ ᱟᱵᱚ ᱥᱟᱱᱛᱟᱲᱟᱜ ᱟᱹᱛᱩ ᱫᱤᱥᱚᱢ ᱠᱚᱨᱮᱫ ᱠᱚ ᱦᱮᱡ ᱫᱟᱲᱮ ᱞᱮᱱᱠᱷᱟᱱ ᱵᱷᱟᱜᱮᱜᱼᱟ, ᱥᱮ ᱡᱩᱫᱤ ᱵᱟᱝ ᱠᱚ ᱦᱮᱡ ᱫᱟᱲᱮᱭᱟᱜᱼᱟ, ᱮᱸᱰᱮᱠᱷᱟᱱ ᱜᱮ ᱵᱷᱟᱜᱮᱜᱼᱟ? ᱥᱟᱱᱟᱢ ᱦᱚᱲᱟᱜ ᱢᱚᱛᱟᱢᱚᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱧᱟᱯᱟᱢ, ᱪᱚᱞᱚ ᱛᱟᱦᱚᱞᱮ ᱥᱟᱱᱟᱢ ᱦᱚᱲ ᱥᱟᱴ ᱠᱳᱴ ᱡᱚᱦᱟᱨ᱾